ᱥᱟᱱᱟᱢ ᱠᱚᱜᱮ ᱤᱭᱩᱴᱩᱵᱽ ᱨᱮᱱ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱵᱷᱩᱨᱠᱟᱹ ᱤᱯᱤᱞ ᱚᱱᱚᱬᱦᱮ ᱨᱮᱱᱟᱜ ᱜᱮ ᱟᱨ ᱢᱤᱫᱴᱟᱝ ᱚᱱᱚᱬᱦᱮ, ᱡᱟᱦᱟᱸ ᱫᱚ 4 ᱱᱚᱢᱵᱚᱨ ᱚᱱᱚᱬᱦᱮ ᱠᱟᱱᱟ᱾ ᱱᱚᱣᱟ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱥᱮᱛᱟᱜ᱾ ᱱᱚᱣᱟ ᱥᱮᱛᱟᱜ ᱚᱱᱚᱬᱦᱮ ᱵᱚᱱ ᱯᱟᱲᱦᱟᱜᱼᱟ᱾ ᱡᱟᱦᱟᱸ ᱞᱮᱠᱟ ᱵᱚᱱ ᱯᱟᱲᱦᱟᱣ ᱪᱟᱞᱟᱜ ᱠᱟᱱᱟ ᱱᱚᱣᱟ ᱵᱷᱩᱨᱠᱟᱹ ᱤᱯᱤᱞ ᱚᱱᱚᱬᱦᱮ ᱯᱩᱛᱷᱤ ᱠᱷᱚᱱᱟᱜ᱾ ᱛᱚ ᱱᱚᱣᱟ ᱚᱱᱚᱬᱦᱮ ᱯᱩᱛᱷᱤ ᱨᱮ ᱡᱚᱛᱚ ᱜᱩᱞᱟᱹ ᱚᱱᱚᱬᱦᱮ ᱢᱮᱱᱟᱜ ᱟᱠᱟᱫᱟ, ᱥᱟᱱᱟᱢ ᱚᱱᱚᱬᱦᱮ ᱜᱮᱵᱚᱱ ᱯᱟᱲᱦᱟᱜᱼᱟ᱾ ᱟᱨ ᱚᱱᱟ ᱞᱮᱠᱟᱛᱮ ᱱᱚᱣᱟ ᱨᱮᱱᱟᱜ ᱥᱟᱨ ᱠᱟᱛᱷᱟ ᱦᱚᱸ ᱡᱟᱦᱟᱸ ᱵᱚᱱ ᱜᱟᱞᱚᱪᱮᱫ ᱠᱟᱱᱟ, ᱚᱱᱟ ᱦᱚᱸᱵᱚᱱ ᱜᱟᱞᱚᱪᱟ᱾ ᱦᱮᱸᱥᱮ? ᱟᱨ ᱡᱩᱫᱤ ᱱᱚᱣᱟ ᱯᱩᱛᱷᱤ ᱨᱮᱱᱟᱜ ᱚᱱᱚᱬᱦᱮ ᱠᱷᱚᱱᱟᱜ ᱡᱟᱦᱟᱸᱭ ᱠᱚᱣᱟᱜ ᱡᱩᱫᱤ ᱥᱟᱨ ᱠᱟᱛᱷᱟ ᱠᱚ PDF ᱟᱠᱟᱨ ᱛᱮ ᱞᱟᱹᱠᱛᱤ ᱛᱟᱦᱮᱱᱟ, ᱚᱱᱟ ᱦᱚᱸ ᱠᱤᱱᱛᱩ ᱟᱯᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱚᱱᱟ ᱨᱮᱱᱟᱜ PDF ᱦᱚᱸ ᱠᱤᱱᱛᱩ ᱟᱯᱮ ᱮᱢᱟ ᱯᱮ ᱦᱩᱭᱩᱜᱼᱟ᱾ ᱦᱮᱸᱥᱮ? ᱛᱚ ᱪᱚᱞᱚ ᱛᱚᱵᱮ ᱟᱵᱚ ᱛᱮᱦᱮᱧᱟᱜ ᱡᱟᱦᱟᱸ ᱱᱚᱣᱟ ᱚᱱᱚᱬᱦᱮ ᱠᱟᱱᱟ, ᱥᱮᱛᱟᱜ ᱚᱱᱚᱬᱦᱮ ᱵᱚᱱ ᱯᱟᱲᱦᱟᱜᱼᱟ᱾ ᱟᱨ ᱛᱟᱨᱯᱚᱨᱮ ᱡᱟᱦᱟᱸ ᱵᱚᱱ ᱜᱟᱞᱢᱟᱨᱟᱣᱟ᱾ ᱥᱮᱛᱟᱜ ᱮᱱᱟ, ᱢᱩᱦᱤᱭᱮᱱᱟ ᱱᱟᱱᱟ ᱦᱩᱱᱟᱹᱨ ᱵᱟᱦᱟ, ᱟᱸᱡᱚᱢᱮᱱᱟ ᱡᱤᱣᱤ ᱨᱮᱭᱟᱲ ᱱᱮᱦᱚᱨ ᱥᱮᱨᱮᱧ ᱨᱟᱦᱟ᱾ ᱫᱟᱹᱠᱷᱤᱱ ᱥᱮᱱᱟᱜ ᱦᱤᱸᱥᱤᱫ ᱦᱚᱭᱛᱮ ᱵᱟᱦᱟ ᱦᱤᱞᱟᱹᱜ ᱠᱟᱱᱟ, ᱵᱟᱦᱟ ᱨᱮᱭᱟᱜ ᱥᱤᱵᱤᱞ ᱥᱚ ᱜᱮ ᱚᱴᱟᱝ ᱦᱤᱡᱩᱜ ᱠᱟᱱᱟ᱾ ᱟᱫᱚᱢ ᱦᱚᱲᱟᱜ ᱥᱟᱹᱲᱤᱢ ᱨᱮᱠᱚ ᱨᱟᱜᱮᱫ ᱠᱟᱱᱟ ᱠᱟᱹᱦᱩ, ᱜᱚᱲᱟ ᱨᱮᱠᱚ ᱵᱷᱟᱠᱨᱟᱣᱮᱫ ᱛᱚᱞ ᱜᱟᱹᱭ ᱟᱨ ᱢᱤᱦᱩ᱾ ᱦᱤᱱᱟᱹ ᱱᱤᱭᱟᱹ ᱫᱟᱨᱮ ᱛᱮᱠᱚ ᱩᱰᱟᱹᱜ ᱠᱟᱱᱟ ᱪᱮᱬᱮ, ᱥᱮᱛᱟ ᱦᱚᱯᱚᱱ ᱨᱟᱪᱟ ᱨᱮᱠᱚ ᱱᱩᱱᱩᱭ ᱛᱮᱜᱮ ᱱᱮᱲᱮ᱾ ᱮᱵᱷᱮᱱ ᱛᱚᱨᱟ ᱞᱚᱴᱟ ᱫᱟᱜ ᱜᱩᱨᱤᱡ ᱟᱛᱮᱫ ᱛᱤᱨᱮ, ᱵᱟᱹᱦᱩ ᱠᱚ ᱢᱟᱹᱰᱞᱟᱹᱭᱮᱫ ᱫᱩᱣᱟᱹᱨ ᱜᱟᱱᱟᱰᱤ ᱨᱮ᱾ ᱵᱟᱦᱟ ᱨᱟᱥᱟ ᱪᱮᱯᱮᱡ ᱞᱟᱹᱜᱤᱫ ᱧᱮᱞᱮ ᱫᱟᱱᱟ ᱫᱟᱹᱱᱤ, ᱯᱟᱸᱡᱟ ᱵᱟᱲᱟᱭᱟᱠᱚ ᱵᱟᱦᱟ ᱥᱟᱲᱟᱜ ᱯᱚᱭᱨᱟᱱᱤ᱾ ᱥᱮᱛᱟᱜ ᱵᱮᱲᱟ ᱧᱩᱢ ᱠᱟᱛᱮᱫ ᱥᱚᱱᱚᱛ ᱪᱟᱸᱫᱚ ᱧᱩᱛᱩᱢ, ᱠᱟᱹᱢᱤ ᱨᱮᱵᱚᱱ ᱫᱷᱩᱨᱟᱹᱣ ᱠᱚᱜᱼᱟ ᱫᱮᱞᱟ ᱩᱰᱩᱢ ᱥᱩᱰᱩᱢ᱾ ᱥᱮᱛᱟᱜ ᱵᱮᱲᱟ ᱡᱟᱦᱟᱱ ᱠᱟᱹᱢᱤ ᱫᱮᱵᱚᱱ ᱠᱟᱹᱢᱤ ᱡᱤᱛᱟᱹᱣ, ᱮᱲᱮᱭᱟᱱᱟᱜ ᱫᱷᱤᱱᱟᱹᱱ ᱵᱮᱲᱟ ᱨᱟᱹᱥᱠᱟᱹ ᱛᱮᱵᱚᱱ ᱵᱤᱛᱟᱹᱣ᱾ ᱦᱮᱸᱥᱮ? ᱛᱚ ᱱᱚᱣᱟ ᱚᱱᱚᱬᱦᱮ ᱱᱚᱰᱮ ᱯᱟᱲᱦᱟᱣ ᱠᱟᱛᱮᱫ ᱢᱩᱪᱟᱹᱫ ᱦᱩᱭᱮᱱᱟ᱾ ᱛᱚ ᱱᱤᱭᱟᱹ ᱯᱚᱨᱮ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱠᱟᱱᱟ, ᱚᱱᱟ ᱵᱚᱱ ᱜᱟᱞᱚᱪᱟ᱾ ᱱᱚᱰᱮ ᱢᱤᱫᱴᱟᱝ ᱞᱟᱭᱤᱱ ᱛᱩᱞᱮ, ᱛᱚ ᱚᱱᱟ ᱨᱮᱱᱟᱜ ᱠᱟᱛᱷᱟ ᱵᱚᱱ ᱛᱩᱞᱟᱹ ᱡᱚᱠᱷᱟᱭᱟ᱾ ᱛᱚ ᱪᱮᱫ ᱢᱮᱢᱮᱱ ᱥᱟᱱᱟᱭᱮ ᱠᱟᱱᱟ ᱚᱱᱚᱬᱦᱤᱭᱟᱹ, ᱥᱮ ᱚᱠᱟ ᱞᱮᱠᱟᱱ ᱥᱮᱛᱟᱜ ᱨᱮᱱᱟᱜ ᱠᱟᱛᱷᱟ ᱚᱸᱰᱮ ᱚᱱᱚᱬᱦᱤᱭᱟᱹᱭ ᱞᱟᱹᱭ ᱟᱵᱚᱱ ᱠᱟᱱᱟ ᱟᱭᱟᱜ ᱚᱱᱚᱬᱦᱮ ᱛᱟᱞᱟᱛᱮ᱾ ᱚᱸᱰᱮ ᱯᱳᱭᱞᱳ ᱡᱟᱦᱟᱸ ᱵᱚᱱ ᱞᱟᱹᱭᱟ, ᱥᱮᱛᱟᱜ ᱮᱱᱟ, ᱢᱩᱦᱤᱭᱮᱱᱟ ᱱᱟᱱᱟ ᱦᱩᱱᱟᱹᱨ ᱵᱟᱦᱟ, ᱟᱸᱡᱚᱢᱮᱱᱟ ᱡᱤᱣᱤ ᱨᱮᱭᱟᱲ ᱱᱮᱦᱚᱨ ᱥᱮᱨᱮᱧ ᱨᱟᱦᱟ᱾ ᱢᱮᱱᱫᱚ ᱡᱩᱫᱤ ᱵᱚᱱ ᱢᱮᱱᱟ, ᱛᱚ ᱡᱟᱹᱥᱛᱤ ᱠᱟᱭᱛᱮ ᱡᱟᱦᱟᱸ ᱫᱚ, ᱱᱚᱣᱟ ᱫᱚ ᱢᱤᱫᱴᱟᱝ ᱡᱩᱫᱤ ᱵᱚᱱ ᱧᱮᱞᱟ ᱯᱨᱚᱠᱨᱤᱛᱤ ᱞᱮᱠᱟᱛᱮ, ᱢᱤᱫᱴᱟᱝ ᱯᱷᱟᱹᱜᱩᱱ ᱵᱚᱸᱜᱟ ᱨᱮᱱᱟᱜ ᱡᱟᱦᱟᱸ ᱪᱤᱛᱟᱹᱨ, ᱦᱮᱸ ᱥᱮ, ᱥᱮᱛᱟᱜ ᱵᱮᱲᱟ ᱨᱮᱱᱟᱜ ᱡᱟᱦᱟᱸ ᱪᱤᱛᱟᱹᱨ, ᱚᱱᱟᱜᱮ ᱟᱨ ᱱᱚᱰᱮ ᱫᱚ ᱚᱱᱚᱬᱦᱤᱭᱟᱹᱭ ᱞᱟᱹᱭ ᱥᱚᱫᱚᱨᱮᱫ ᱠᱟᱱᱟ᱾ ᱢᱮᱱᱫᱚ ᱯᱷᱟᱹᱜᱩᱱ ᱵᱚᱸᱜᱟ ᱡᱟᱦᱟᱸ ᱫᱟᱨᱮ ᱱᱟᱹᱲᱤ ᱨᱮᱱᱟᱜ ᱡᱟᱦᱟᱸ ᱱᱟᱣᱟ ᱥᱟᱜᱮᱱ ᱥᱟᱠᱟᱢ ᱯᱚᱨᱮ ᱟᱫᱚ ᱵᱟᱦᱟ ᱠᱚ ᱟᱥᱟᱲᱚᱜ ᱠᱟᱱᱟ᱾ ᱩᱱ ᱚᱠᱛᱚ ᱨᱮᱱᱟᱜ ᱱᱚᱣᱟ ᱠᱟᱛᱷᱟ ᱫᱚ ᱚᱱᱚᱬᱦᱮ ᱮ ᱞᱟᱹᱭᱮᱫ ᱠᱟᱱᱟ᱾ ᱦᱮᱸ ᱥᱮ, ᱟᱸᱡᱚᱢ ᱮᱱᱟ ᱡᱤᱣᱤ ᱨᱮᱭᱟᱲ ᱥᱮᱨᱮᱧ ᱨᱟᱦᱟ᱾ ᱩᱱ ᱚᱠᱛᱚ ᱢᱤᱫᱴᱟᱝ ᱥᱮᱛᱟᱜ ᱚᱠᱛᱚ ᱥᱮ ᱵᱷᱳᱨ ᱯᱚᱨᱮ ᱠᱷᱚᱱᱟᱜ ᱜᱮ ᱩᱱ ᱚᱠᱛᱚ ᱨᱮᱱᱟᱜ ᱡᱟᱦᱟᱸ ᱯᱚᱨᱤᱵᱮᱥ ᱨᱮᱱᱟᱜ ᱡᱟᱦᱟᱸ ᱪᱤᱛᱟᱹᱨ ᱵᱚᱱ ᱟᱸᱡᱚᱢᱟ ᱥᱮ ᱵᱚᱱ ᱧᱮᱞ ᱧᱟᱢᱟ ᱥᱮᱛᱟᱜ ᱢᱟᱱᱮ ᱯᱟᱭᱟᱜ ᱯᱩᱭᱩᱜ ᱛᱚᱨᱟ ᱠᱷᱚᱱᱟᱜ ᱜᱮ, ᱦᱮᱸ᱾ ᱛᱚ ᱩᱱ ᱚᱠᱛᱚ ᱠᱷᱚᱱᱟᱜ ᱜᱮ ᱵᱤᱵᱷᱤᱱᱱᱚ ᱪᱮᱬᱮ ᱪᱤᱯᱨᱩᱣᱟᱜ ᱨᱟᱜ ᱛᱚᱨᱟᱛᱮ ᱟᱵᱚ ᱡᱟᱹᱯᱤᱫ ᱠᱷᱚᱱ ᱵᱚᱱ ᱮᱵᱷᱮᱱᱚᱜ ᱠᱟᱱᱟ᱾ ᱤᱱᱟᱹ ᱥᱟᱶ ᱛᱮᱜᱮ ᱡᱩᱫᱤ ᱟᱵᱚ ᱡᱟᱹᱯᱤᱫ ᱠᱷᱚᱱ ᱡᱩᱫᱤ ᱵᱟᱦᱮᱨ ᱥᱮᱫ ᱵᱚᱱ ᱩᱰᱩᱝ, ᱚᱲᱟᱜ ᱠᱷᱚᱱ ᱡᱩᱫᱤ ᱵᱟᱦᱮᱨ ᱥᱮᱫ ᱵᱚᱱ ᱩᱰᱩᱝᱚᱜᱼᱟ, ᱮᱸᱰᱮᱠᱷᱟᱱ ᱩᱱᱠᱩ ᱩᱨᱩ ᱵᱷᱟᱣᱟᱨᱟᱜ ᱡᱟᱦᱟᱸ ᱜᱩᱱᱜᱩᱱ ᱥᱮ ᱨᱟᱜ ᱛᱟᱞᱟ ᱛᱮᱜᱮ ᱢᱤᱫᱴᱟᱝ ᱟᱸᱡᱚᱢᱚᱜᱼᱟ, ᱡᱟᱦᱟᱸ ᱫᱚ ᱞᱟᱹᱭᱫᱟᱭ ᱱᱮᱦᱚᱨ ᱥᱮᱨᱮᱧ ᱨᱟᱦᱟ ᱞᱮᱠᱟᱜᱮ ᱩᱱᱠᱩᱣᱟᱜ ᱢᱤᱫᱴᱟᱝ ᱜᱩᱱᱜᱩᱱ ᱨᱮᱱᱟᱜ ᱡᱟᱦᱟᱸ ᱨᱟᱦᱟ ᱵᱚᱱ ᱟᱸᱡᱚᱢ ᱧᱟᱢᱟ, ᱚᱱᱟᱜᱮ ᱱᱚᱰᱮ ᱚᱱᱚᱬᱦᱤᱭᱟᱹ ᱫᱚᱭ ᱢᱮᱱᱮᱫ ᱠᱟᱱᱟ᱾ ᱫᱟᱹᱠᱷᱤᱱ ᱥᱮᱱᱟᱜ ᱦᱤᱸᱥᱤᱫ ᱦᱚᱭᱛᱮ ᱵᱟᱦᱟ ᱦᱤᱞᱟᱹᱜ ᱠᱟᱱᱟ, ᱵᱟᱦᱟ ᱨᱮᱭᱟᱜ ᱥᱤᱵᱤᱞ ᱥᱚᱜᱮ ᱚᱴᱟᱝ ᱦᱤᱡᱩᱜ ᱠᱟᱱᱟ᱾ ᱦᱮᱸᱥᱮ? ᱟᱨ ᱩᱱ ᱚᱠᱛᱚ ᱡᱟᱦᱟᱸ ᱫᱚᱠᱠᱷᱤᱱ ᱥᱮᱫ ᱠᱷᱚᱱᱟᱜ ᱡᱟᱦᱟᱸ ᱦᱤᱸᱥᱤᱫ ᱦᱚᱭ, ᱢᱟᱱᱮ ᱨᱮᱭᱟᱲ ᱢᱩᱪᱟᱹᱫ ᱟᱠᱟᱱ ᱨᱮᱦᱚᱸ ᱢᱟᱜᱽ ᱵᱚᱸᱜᱟ ᱨᱮᱜᱮ, ᱠᱤᱱᱛᱩ ᱯᱷᱟᱹᱜᱩᱱ ᱵᱚᱸᱜᱟ ᱨᱮᱦᱚᱸ ᱴᱷᱤᱠ ᱜᱮ ᱥᱮᱛᱟᱜ ᱵᱮᱲᱟ ᱫᱚ ᱢᱤᱫᱴᱟᱝ ᱨᱮᱭᱟᱲ ᱦᱚᱭ ᱠᱤᱱᱛᱩ ᱦᱚᱲᱢᱚ ᱨᱮ ᱞᱟᱜᱟᱜᱼᱟ᱾ ᱦᱮᱸᱥᱮ? ᱛᱚ ᱚᱱᱟ ᱜᱮ ᱦᱤᱸᱥᱤᱫ ᱦᱚᱭᱛᱮ ᱩᱱ ᱚᱠᱛᱚ ᱡᱟᱦᱟᱸ ᱵᱟᱦᱟ ᱠᱚ ᱯᱷᱩᱴᱟᱹᱣ ᱠᱚᱜᱼᱟ ᱫᱟᱨᱮ ᱱᱟᱹᱲᱤ ᱨᱮᱱᱟᱜ, ᱚᱱᱟ ᱵᱟᱦᱟ ᱠᱤᱱᱛᱩ ᱚᱱᱟ ᱦᱤᱸᱥᱤᱫ ᱦᱚᱭᱛᱮ ᱠᱤᱱᱛᱩ ᱦᱤᱞᱟᱹᱜ ᱠᱟᱱᱟ᱾ ᱚᱱᱟ ᱥᱟᱶ ᱛᱮᱜᱮ ᱚᱱᱟ ᱵᱟᱦᱟ ᱨᱮᱭᱟᱜ ᱡᱟᱦᱟᱸ ᱥᱚᱸᱫᱷᱟᱲ ᱥᱚ ᱛᱮᱫ ᱢᱮᱱᱟᱜ ᱟᱠᱟᱫᱟ, ᱚᱱᱟ ᱦᱚᱭ ᱥᱟᱶ ᱛᱮᱜᱮ ᱜᱚᱴᱟ ᱯᱟᱠᱟᱲᱮ ᱪᱤᱠᱟᱹᱜ ᱠᱟᱱᱟ, ᱚᱱᱟ ᱵᱟᱦᱟ ᱨᱮᱱᱟᱜ ᱥᱚ ᱥᱚᱸᱫᱷᱟᱲ ᱛᱮ ᱜᱩᱪᱩ ᱜᱩᱨᱞᱟᱹᱣ ᱵᱟᱲᱟᱜ ᱠᱟᱱᱟ᱾ ᱦᱮᱸᱥᱮ? ᱟᱨ ᱚᱱᱟ ᱵᱟᱦᱟ ᱚᱠᱟ ᱞᱮᱠᱟ ᱥᱚ ᱠᱟᱱᱟ, ᱥᱤᱵᱤᱞ ᱜᱮ ᱚᱴᱟᱝ ᱦᱤᱡᱩᱜ ᱠᱟᱱᱟ, ᱞᱟᱹᱭᱮᱫ ᱠᱟᱱᱟ᱾ ᱟᱨ ᱪᱮᱫ ᱮ ᱞᱟᱹᱭᱮᱫ ᱠᱟᱱᱟ? ᱤᱱᱟᱹ ᱯᱚᱨ ᱡᱟᱦᱟᱸ ᱪᱮᱫ ᱮ ᱞᱟᱹᱭᱫᱟ, ᱟᱫᱚᱢ ᱦᱚᱲᱟᱜ ᱥᱟᱹᱲᱤᱢ ᱨᱮᱠᱚ ᱨᱟᱜᱮᱫ ᱠᱟᱱᱟ ᱠᱟᱹᱦᱩ, ᱜᱚᱲᱟ ᱨᱮᱠᱚ ᱵᱷᱟᱠᱨᱟᱣᱮᱫ ᱛᱚᱞ ᱜᱟᱹᱭ ᱟᱨ ᱢᱤᱦᱩ᱾ ᱱᱚᱰᱮ ᱫᱚ ᱡᱟᱦᱟᱸ ᱟᱨᱚ ᱚᱲᱟᱜ ᱨᱮᱱᱟᱜ ᱪᱤᱛᱟᱹᱨ ᱮ ᱧᱮᱞᱮᱫ ᱠᱟᱱᱟ, ᱥᱟᱹᱲᱤᱢ ᱢᱮᱱᱫᱚ ᱚᱲᱟᱜ ᱨᱮᱱᱟᱜ ᱥᱟᱹᱲᱤᱢ ᱡᱟᱦᱟᱸ ᱠᱟᱱᱟ, ᱪᱩᱴᱩᱭ ᱨᱮ, ᱢᱮᱱᱫᱚ ᱪᱤᱠᱟᱹᱜ ᱠᱟᱱᱟ, ᱥᱮᱛᱟᱜ ᱠᱷᱚᱱᱟᱜ ᱜᱮ ᱠᱟᱹᱦᱩ ᱪᱮᱬᱮ ᱠᱚᱣᱟᱜ ᱡᱟᱦᱟᱸ ᱨᱟᱜ, ᱟᱨ ᱤᱱᱟᱹ ᱥᱟᱶ ᱛᱮᱜᱮ ᱜᱚᱲᱟ ᱨᱮᱠᱚ ᱪᱤᱠᱟᱹᱜ ᱠᱟᱱᱟ, ᱢᱤᱦᱩ ᱢᱮᱨᱚᱢ ᱠᱚ ᱪᱤᱠᱟᱹᱜ ᱠᱟᱱᱟ, ᱵᱷᱟᱠᱨᱟᱜ ᱠᱟᱱᱟ, ᱢᱮᱱᱫᱚᱠᱚ ᱨᱟᱭᱮᱫ ᱠᱟᱱᱟ ᱡᱮ ᱥᱮᱛᱟᱜ ᱟᱠᱟᱱᱟ ᱢᱮᱱᱛᱮ, ᱡᱮᱦᱮᱛᱩ ᱟᱠᱚ ᱜᱚᱲᱟ ᱠᱷᱚᱱ ᱵᱟᱦᱮᱨ ᱛᱮ ᱵᱟᱠᱚ ᱩᱰᱩᱠᱮᱫ ᱠᱚᱣᱟ, ᱚᱱᱟ ᱞᱮᱠᱟᱛᱮ ᱚᱲᱟᱜ ᱨᱮᱱ ᱦᱚᱲ ᱠᱚᱠᱚ ᱪᱤᱠᱟᱹᱭᱮᱫ ᱠᱚᱣᱟ, ᱟᱠᱚᱣᱟᱜ ᱨᱟᱜ ᱛᱟᱞᱟ ᱛᱮᱠᱚ ᱦᱚᱦᱚ ᱠᱟᱱᱟ ᱥᱮ ᱫᱮ ᱟᱞᱮ ᱫᱚ ᱜᱚᱲᱟ ᱠᱷᱚᱱ ᱩᱰᱩᱠ ᱞᱮᱯᱮ, ᱥᱮᱛᱟᱜ ᱟᱠᱟᱱᱟ, ᱦᱮᱸ, ᱛᱚ ᱪᱮᱫᱟᱜ ᱵᱟᱝᱯᱮ ᱩᱰᱩᱠᱮᱫ ᱞᱮᱭᱟ? ᱛᱚ ᱱᱚᱣᱟ ᱚᱱᱚᱬᱦᱮ, ᱱᱚᱣᱟ ᱛᱟᱞᱟᱛᱮ ᱱᱚᱣᱟ ᱵᱩᱡᱷᱟᱹᱜ ᱠᱟᱱᱟ᱾ ᱤᱱᱟᱹ ᱯᱚᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱦᱤᱱᱟᱹ ᱱᱤᱭᱟᱹ ᱫᱟᱨᱮ ᱛᱮᱠᱚ ᱩᱰᱟᱹᱜ ᱠᱟᱱᱟ ᱪᱮᱬᱮ, ᱥᱮᱛᱟ ᱦᱚᱯᱚᱱ ᱨᱟᱪᱟ ᱨᱮᱠᱚ ᱱᱩᱱᱩᱭ ᱛᱮᱜᱮ ᱱᱮᱲᱮ ᱱᱮᱲᱮ᱾ ᱛᱚ ᱦᱤᱱᱟᱹ ᱱᱤᱭᱟᱹ ᱫᱟᱨᱮ ᱪᱮᱛᱟᱱ ᱨᱮ ᱵᱚᱞᱛᱮ ᱚᱲᱟᱜ ᱥᱩᱨ ᱥᱩᱯᱩᱨ ᱠᱚᱨᱮ ᱡᱟᱦᱟᱸ ᱛᱤᱱᱟᱹᱜ ᱡᱟᱦᱟᱱ ᱫᱟᱨᱮ ᱜᱮ ᱢᱮᱱᱟᱜ ᱟᱠᱟᱫᱟ, ᱚᱱᱟ ᱫᱟᱨᱮ ᱠᱚᱨᱮ ᱵᱤᱵᱷᱤᱱᱱᱚ ᱨᱚᱠᱚᱢ ᱪᱮᱬᱮ ᱠᱚ, ᱩᱱᱠᱩ ᱦᱚᱸ ᱠᱤᱱᱛᱩ ᱟᱠᱚ ᱪᱮᱨᱚ ᱵᱮᱨᱚ ᱨᱟᱜ ᱮᱫᱟ ᱠᱚ, ᱮᱵᱚᱝ ᱟᱠᱚᱨᱮᱱ ᱡᱟᱦᱟᱸ ᱜᱟᱛᱮ ᱥᱟᱶ ᱛᱮᱜᱮ ᱩᱱᱠᱩ ᱫᱚ ᱟᱠᱚᱣᱟᱜ ᱡᱚᱢ ᱯᱟᱸᱡᱟ ᱯᱟᱱᱛᱮ ᱞᱟᱹᱜᱤᱫ ᱛᱮᱠᱚ ᱦᱚᱦᱚ ᱥᱩᱨᱩᱜ ᱞᱟᱹᱜᱤᱫᱚᱜ ᱠᱟᱱᱟ, ᱚᱱᱠᱟ ᱠᱚ ᱨᱟᱜ ᱮᱫ ᱠᱟᱱᱟ᱾ ᱟᱨ ᱴᱷᱤᱠ ᱚᱱᱠᱟᱱ ᱚᱠᱛᱚ ᱜᱮ ᱥᱮᱛᱟᱜ ᱛᱚᱨᱟ ᱜᱮ ᱨᱟᱪᱟ ᱨᱮ ᱱᱩᱠᱩ ᱡᱟ ᱥᱮᱛᱟ ᱦᱚᱯᱚᱱ ᱠᱟᱱᱟ ᱠᱚ, ᱥᱮᱛᱟ ᱮᱸᱜᱟ ᱟᱡ ᱨᱮᱱ ᱦᱚᱯᱚᱱ ᱠᱚ ᱤᱭᱟᱹ ᱟᱠᱟᱫ ᱠᱚᱣᱟᱭ, ᱟᱹᱭᱩᱨ ᱩᱰᱩᱠ ᱟᱠᱟᱫ ᱠᱚᱣᱟᱭ, ᱦᱮᱸ ᱥᱮ᱾ ᱛᱚ ᱤᱱᱟᱹ ᱯᱚᱨᱮ ᱜᱮ ᱞᱟᱹᱭᱫᱟᱭ, ᱮᱵᱷᱮᱱ ᱛᱚᱨᱟ ᱞᱚᱴᱟ ᱫᱟᱜ ᱜᱩᱨᱤᱡ ᱟᱛᱮᱫ ᱛᱤᱨᱮ, ᱵᱟᱹᱦᱩ ᱠᱚᱠᱚ ᱢᱟᱹᱰᱞᱟᱹᱭᱮᱫ ᱫᱩᱣᱟᱹᱨ ᱜᱟᱱᱟᱰᱤ ᱨᱮ᱾ ᱟᱨᱚ ᱡᱟᱦᱟᱸ ᱢᱤᱫᱴᱟᱝ ᱟᱵᱚᱣᱟᱜ ᱡᱟᱦᱟᱸ ᱥᱮᱨᱣᱟ ᱟᱹᱨᱤ ᱞᱮᱠᱟᱛᱮ ᱥᱮ ᱢᱟᱱᱮ ᱡᱟᱹᱯᱤᱫ ᱠᱷᱚᱱ ᱵᱮᱨᱮᱫ ᱛᱚᱨᱟ ᱨᱮᱱᱟᱜ ᱡᱟᱦᱟᱸ ᱠᱟᱹᱢᱤ ᱠᱟᱱᱟ, ᱚᱲᱟᱜ ᱨᱮᱱ ᱛᱤᱨᱞᱟᱹ ᱠᱚᱣᱟᱜ, ᱢᱮᱱᱫᱚ ᱟᱭᱳ ᱛᱟᱠᱚᱣᱟᱜ ᱥᱮ ᱫᱟᱹᱭ ᱛᱟᱠᱚᱣᱟᱜ ᱥᱮ ᱱᱚᱰᱮ ᱵᱟᱹᱦᱩ ᱠᱚᱣᱟᱜ ᱠᱟᱛᱷᱟ ᱱᱚᱰᱮ ᱚᱱᱚᱬᱦᱮ ᱢᱮᱱᱮᱫ ᱠᱟᱱᱟ᱾ ᱚᱱᱟ ᱫᱚ ᱟᱵᱚ ᱨᱮᱱ ᱟᱭᱳ ᱛᱟᱠᱚ ᱥᱮ ᱫᱟᱹᱭ ᱛᱟᱠᱚ, ᱢᱟᱹᱭ ᱛᱟᱠᱚ ᱱᱚᱣᱟ ᱢᱟᱹᱰᱞᱟᱹ ᱨᱮᱱᱟᱜ ᱡᱟᱦᱟᱸ ᱠᱟᱹᱢᱤ ᱦᱚᱨᱟ ᱠᱚ ᱪᱮᱫᱟ, ᱵᱮᱨᱮᱫ ᱛᱚᱨᱟ ᱮᱵᱷᱮᱱ ᱛᱚᱨᱟ ᱨᱮ ᱚᱱᱟ ᱜᱩᱨᱤᱡ ᱛᱮᱠᱚ ᱢᱟᱹᱰᱞᱟᱹᱭᱮᱫ ᱠᱟᱱᱟ, ᱦᱮᱸ ᱥᱮ, ᱫᱩᱣᱟᱹᱨ ᱜᱟᱱᱟᱰᱤ ᱠᱚᱨᱮ, ᱦᱮᱸ, ᱮᱵᱚᱝ ᱡᱟᱦᱟᱸ ᱟᱵᱚ ᱚᱱᱟ ᱠᱚ ᱪᱤᱠᱟᱹᱭᱟ, ᱚᱸᱰᱮ ᱠᱚ, ᱚᱱᱟ ᱛᱟᱞᱟᱛᱮ ᱜᱩᱨᱤᱡ ᱢᱟᱹᱰᱞᱟᱹ ᱛᱟᱞᱟ ᱛᱮᱜᱮ ᱪᱤᱠᱟᱹᱭᱮᱫ ᱠᱟᱱᱟ, ᱵᱚᱸᱜᱟ ᱵᱩᱨᱩ ᱧᱩᱢ ᱠᱟᱛᱮᱫ ᱪᱤᱠᱟᱹᱭ ᱫᱟᱵᱚᱱ, ᱡᱮ ᱚᱱᱟ ᱫᱚ ᱟᱵᱚᱨᱮᱱ ᱪᱟᱸᱫᱳ ᱥᱮ ᱫᱷᱚᱨᱚᱢ ᱵᱚᱸᱜᱟ ᱧᱩᱛᱩᱢ ᱛᱮ ᱚᱸᱰᱮ ᱵᱚᱱ ᱪᱤᱠᱟᱹᱭᱮ ᱠᱟᱱᱟ, ᱛᱷᱟᱯᱚᱱᱮ ᱠᱟᱱᱟ᱾ ᱚᱱᱟ ᱠᱟᱹᱢᱤ ᱠᱚ ᱠᱚᱨᱟᱣᱮᱫ ᱠᱟᱱᱟ᱾ ᱤᱱᱟᱹ ᱯᱚᱨᱮ ᱡᱟᱦᱟᱸ ᱵᱚᱱ ᱧᱮᱞᱮᱫ ᱠᱟᱱᱟ ᱡᱮ ᱵᱟᱦᱟ ᱨᱟᱥᱟ ᱪᱮᱯᱮᱡ ᱞᱟᱹᱜᱤᱫ ᱧᱮᱞᱮ ᱫᱟᱱᱟ ᱫᱟᱱᱤ, ᱯᱟᱸᱡᱟ ᱵᱟᱲᱟᱭᱟᱠᱚ ᱵᱟᱦᱟ ᱟᱲᱟᱜ ᱯᱚᱭᱨᱟᱱᱤ᱾ ᱛᱚ ᱛᱟᱨᱯᱚᱨᱮ ᱵᱚᱱ ᱧᱮᱞᱮᱫ ᱠᱚᱣᱟ ᱡᱮ ᱪᱮᱫ ᱵᱟᱦᱟ ᱨᱟᱥᱟ ᱪᱮᱯᱮᱡ ᱞᱟᱹᱜᱤᱫ ᱛᱮ ᱧᱮᱞᱮ ᱩᱨᱩ ᱵᱷᱟᱨ ᱠᱚ ᱪᱤᱠᱟᱹᱜ ᱠᱟᱱᱟ, ᱯᱟᱸᱡᱟ ᱵᱟᱲᱟᱭᱮᱫᱟ ᱠᱚ ᱥᱮᱠᱚ ᱯᱟᱱᱛᱮ ᱵᱟᱲᱟᱭᱮᱫᱟ ᱡᱮ ᱥᱟᱲ ᱵᱟᱦᱟ, ᱚᱠᱟ ᱠᱚᱨᱮ ᱚᱱᱟ ᱥᱟᱲ ᱵᱟᱦᱟ ᱵᱟᱦᱟ ᱟᱠᱟᱱᱟ, ᱡᱟᱦᱟᱸ ᱫᱚ ᱟᱠᱚ ᱚᱱᱟ ᱵᱟᱦᱟ ᱨᱮᱱᱟᱜ ᱨᱟᱥᱟ ᱠᱚ ᱪᱮᱯᱮᱡ ᱫᱟᱲᱮᱭᱟᱜ ᱢᱟ, ᱚᱱᱟ ᱠᱚ ᱯᱟᱱᱛᱮ ᱵᱟᱲᱟᱭᱮᱫ ᱠᱟᱱᱟ᱾ ᱦᱮᱸᱥᱮ᱾ ᱛᱟᱯᱚᱨᱮ ᱪᱮᱫ ᱞᱟᱹᱭᱮᱫ ᱠᱟᱱᱟᱭ, ᱡᱮ ᱥᱮᱛᱟᱜ ᱵᱮᱲᱟ ᱧᱩᱢ ᱠᱟᱛᱮᱫ ᱥᱚᱱᱚᱛ ᱪᱟᱸᱫᱚ ᱧᱩᱛᱩᱢ ᱠᱟᱹᱢᱤ ᱨᱮᱵᱚᱱ ᱫᱷᱩᱨᱟᱹᱣ ᱠᱚᱜᱼᱟ, ᱫᱮᱞᱟ ᱦᱩᱰᱩᱢ ᱥᱩᱰᱩᱢ᱾ ᱚᱸᱰᱮ ᱚᱱᱚᱬᱦᱤᱭᱟᱹᱭ ᱞᱟᱹᱭᱫᱟ ᱡᱮ ᱥᱟᱱᱟᱢ ᱠᱚᱣᱟᱜ ᱜᱮ ᱢᱤᱫᱴᱟᱝ ᱱᱤᱭᱚᱢ, ᱡᱟᱦᱟᱸ ᱫᱚ ᱟᱭᱳ ᱛᱟᱠᱚᱣᱟᱜ ᱠᱟᱹᱢᱤ ᱫᱚᱵᱚᱱ ᱧᱮᱞ ᱠᱮᱫᱟ ᱡᱮ ᱵᱮᱨᱮᱫ ᱛᱚᱨᱟ ᱡᱟᱦᱟᱸ ᱠᱚ ᱫᱩᱣᱟᱹᱨ ᱜᱟᱱᱟᱰᱤ ᱨᱮᱠᱚ ᱜᱩᱨᱤᱡ ᱢᱟᱹᱰᱟᱹᱞᱤᱭᱮᱫ ᱠᱟᱱᱟ, ᱚᱱᱟ ᱫᱚ ᱢᱤᱫᱴᱟᱝ ᱪᱟᱸᱫᱳᱣᱟᱜ ᱧᱩᱛᱩᱢ ᱠᱚ ᱧᱩᱢ ᱠᱟᱛᱮ ᱚᱱᱟ ᱠᱟᱹᱢᱤ ᱠᱚ ᱠᱚᱨᱟᱣᱮᱫ ᱠᱟᱱᱟ᱾ ᱴᱷᱤᱠ ᱚᱱᱠᱟ ᱜᱮ ᱟᱵᱚ ᱦᱚᱸ ᱟᱫᱚ ᱠᱚᱲᱟ ᱠᱚ, ᱟᱵᱚ ᱦᱚᱸ ᱥᱟᱶᱛᱮ ᱜᱤᱫᱽᱨᱟᱹ ᱠᱚ, ᱥᱟᱱᱟᱢ ᱩᱢᱮᱨ ᱨᱮᱱ ᱦᱚᱲ ᱠᱚᱴᱷᱮᱱ ᱥᱮ ᱢᱟᱹᱱᱢᱤ ᱠᱚ ᱚᱱᱚᱬᱦᱤᱭᱟᱹ ᱚᱸᱰᱮ ᱱᱚᱣᱟ ᱟᱭᱟᱜ ᱚᱱᱚᱬᱦᱮ ᱛᱟᱞᱟᱛᱮ ᱢᱮᱛᱟ ᱠᱚ ᱠᱟᱱᱟᱭ, ᱱᱚᱝᱠᱟᱱᱟᱜ ᱢᱮᱱᱫᱚ ᱪᱟᱸᱫᱳ ᱧᱩᱛᱩᱢ ᱧᱩᱢ ᱠᱟᱛᱮᱫ ᱜᱮ ᱟᱵᱚᱣᱟᱜ ᱠᱟᱹᱢᱤ ᱨᱮ, ᱡᱮ ᱡᱟᱨᱟᱜ ᱠᱟᱹᱢᱤ ᱡᱟᱦᱟᱸ ᱠᱟᱱ ᱛᱟᱵᱚᱱᱟ, ᱚᱱᱟ ᱠᱟᱹᱢᱤ ᱨᱮᱵᱚᱱ ᱮᱛᱚᱦᱚᱵ ᱛᱟᱵᱚᱱᱟ, ᱠᱟᱹᱢᱤ ᱨᱮᱵᱚᱱ ᱫᱷᱩᱨᱟᱹᱜᱼᱟ᱾ ᱟᱹᱴᱩ ᱟᱹᱴᱩ ᱯᱟᱹᱴᱩ ᱠᱟᱛᱮ ᱞᱚᱜᱚᱱ ᱵᱟᱝ ᱵᱤᱞᱚᱢ ᱠᱟᱛᱮ ᱫᱮᱞᱟ ᱥᱟᱱᱟᱢ ᱠᱚ ᱦᱤᱡᱩᱜ ᱛᱟᱵᱚᱱ ᱯᱮ᱾ ᱚᱱᱠᱟ ᱱᱤᱭᱚᱢ ᱫᱷᱚᱨᱚᱢ ᱥᱮ ᱡᱟᱦᱟᱸ ᱢᱤᱫᱴᱟᱝ ᱥᱤᱥᱴᱮᱢ ᱞᱮᱠᱟᱛᱮ ᱚᱱᱚᱬᱦᱮ ᱱᱚᱰᱮ ᱞᱟᱹᱭᱮᱫ ᱠᱟᱱᱟᱭ᱾ ᱥᱮᱛᱟᱜ ᱵᱮᱲᱟ ᱡᱟᱦᱟᱱ ᱠᱟᱹᱢᱤ ᱡᱮᱵᱚᱱ ᱠᱟᱹᱢᱤ ᱡᱤᱛᱟᱹᱣ, ᱮᱲᱮᱭᱮᱱᱟ ᱫᱷᱤᱱᱟᱹᱱ ᱵᱮᱲᱟ ᱨᱟᱹᱥᱠᱟᱹ ᱛᱮᱵᱚᱱ ᱵᱤᱛᱟᱹᱣ᱾ ᱟᱵᱚᱣᱟᱜ ᱥᱟᱱᱟᱢ ᱦᱚᱲᱟᱜ ᱜᱮ ᱢᱤᱢᱤᱫᱴᱟᱝ ᱠᱟᱹᱢᱤ ᱛᱟᱦᱮᱱ ᱠᱟᱱᱟ᱾ ᱟᱫᱚ ᱜᱤᱫᱽᱨᱟᱹ ᱠᱷᱚᱱ ᱦᱟᱲᱟᱢ ᱫᱷᱟᱹᱨᱤᱡ ᱞᱮᱠᱟ, ᱢᱮᱱᱫᱚ ᱵᱤᱵᱷᱤᱱᱱᱚ ᱚᱲᱟᱜ ᱨᱮᱱᱟᱜ ᱠᱟᱹᱢᱤ ᱦᱩᱭᱩᱜ, ᱡᱟᱦᱟᱱᱟᱜ ᱠᱟᱹᱢᱤ ᱦᱩᱭᱩᱜ, ᱟᱵᱚᱣᱟᱜ ᱡᱚᱛᱚ ᱥᱟᱱᱟᱢᱟᱜ ᱜᱮ ᱠᱟᱹᱢᱤ ᱢᱮᱱᱟᱜ ᱟᱠᱟᱫᱟ, ᱦᱮᱸᱥᱮ᱾ ᱚᱠᱚᱭ ᱢᱟᱹᱱᱢᱤᱭᱟᱜ ᱦᱚᱸ ᱠᱟᱹᱢᱤ ᱵᱟᱹᱱᱩᱜ ᱟᱠᱟᱫᱟ, ᱱᱚᱝᱠᱟᱱ ᱦᱚᱲ ᱱᱚᱣᱟ ᱫᱷᱟᱹᱨᱛᱤ ᱨᱮ ᱵᱟᱹᱱᱩᱜ ᱟᱠᱟᱫ ᱠᱚᱣᱟ᱾ ᱚᱱᱚᱬᱦᱮ ᱚᱱᱟ ᱜᱮ ᱞᱟᱹᱭ ᱫᱟᱭ, ᱥᱮᱛᱟᱜ ᱵᱮᱲᱟ ᱡᱟᱦᱟᱱ ᱠᱟᱹᱢᱤ ᱫᱮᱵᱚᱱ ᱠᱟᱹᱢᱤ ᱟᱵᱚ ᱵᱚᱱ ᱪᱤᱠᱟᱹᱭᱟ, ᱚᱱᱟ ᱠᱟᱹᱢᱤ ᱵᱚᱱ ᱥᱟᱹᱛ ᱥᱟᱯᱲᱟᱣᱟ, ᱮᱵᱚᱝ ᱚᱱᱟ ᱠᱟᱹᱢᱤ ᱵᱚᱱ ᱢᱩᱪᱟᱹᱫᱟ᱾ ᱛᱚᱵᱮ ᱟᱱᱟ ᱟᱵᱚᱣᱟᱜ ᱡᱟᱦᱟᱸ ᱫᱷᱤᱱᱟᱹᱱ ᱵᱮᱲᱟ ᱢᱮᱱᱫᱚ ᱟᱹᱭᱩᱵ ᱵᱮᱲᱟ ᱨᱟᱹᱥᱠᱟᱹ ᱛᱮᱵᱚᱱ ᱡᱟᱹᱯᱤᱫ ᱫᱟᱲᱮᱭᱟᱜᱼᱟ᱾ ᱟᱨ ᱵᱟᱠᱷᱟᱱ ᱟᱵᱚ ᱚᱱᱟ ᱠᱟᱹᱢᱤ, ᱡᱟᱦᱟᱸ ᱠᱟᱹᱢᱤ ᱛᱟᱵᱚᱱ, ᱚᱱᱟ ᱠᱟᱹᱢᱤ ᱡᱩᱫᱤ ᱵᱟᱵᱚᱱ ᱯᱩᱨᱚᱱᱟ, ᱥᱮ ᱟᱵᱚᱣᱟᱜ ᱟᱫᱷᱟ ᱠᱟᱹᱢᱤ ᱵᱚᱱ ᱫᱚᱦᱚ ᱠᱟᱜᱼᱟ, ᱮᱸᱰᱮᱠᱷᱟᱱ ᱟᱵᱚᱣᱟᱜ ᱡᱟᱦᱟᱸ ᱠᱟᱹᱢᱤ ᱠᱟᱛᱮ ᱡᱟᱦᱟᱸ ᱠᱩᱲᱟᱹᱭ, ᱚᱱᱟ ᱠᱤᱱᱛᱩ ᱟᱵᱚᱣᱟᱜ ᱵᱟᱝᱵᱚᱱ ᱧᱟᱢᱟ ᱚᱨᱡᱚ, ᱦᱮᱸ ᱥᱮ᱾ ᱚᱱᱟ ᱞᱮᱠᱟᱛᱮ ᱞᱟᱹᱭᱫᱟᱭ, ᱡᱩᱫᱤ ᱠᱟᱹᱢᱤ ᱵᱚᱱ ᱥᱟᱯᱲᱟᱣᱟ, ᱛᱟᱦᱚᱞᱮ ᱟᱵᱚ ᱮᱸᱰᱮᱠᱷᱟᱱ ᱧᱤᱫᱟᱹ ᱵᱮᱲᱟ ᱥᱮ ᱢᱚᱡᱽ ᱛᱮ ᱥᱮ ᱨᱟᱹᱥᱠᱟᱹ ᱟᱛᱮ ᱧᱤᱫᱟᱹ ᱵᱚᱱ ᱠᱟᱴᱟᱣ ᱫᱟᱲᱮᱭᱟᱜ ᱢᱟ, ᱵᱚᱱ ᱠᱟᱴᱟᱣ ᱫᱟᱲᱮᱭᱟᱜᱼᱟ, ᱦᱮᱸ ᱥᱮ᱾ ᱢᱤᱫᱴᱟᱝ ᱵᱟᱝ ᱪᱤᱱᱛᱟᱹ ᱢᱚᱱᱮ ᱟᱛᱮᱫ ᱡᱟᱹᱯᱤᱫ ᱦᱚᱸ ᱢᱚᱡᱽ ᱜᱮ ᱦᱩᱭᱩᱜᱼᱟ, ᱦᱮᱸ᱾ ᱟᱨ ᱚᱱᱟ ᱫᱚ ᱟᱵᱚᱣᱟᱜ ᱮᱵᱚᱝ ᱟᱵᱚᱨᱮᱱ ᱜᱷᱟᱨᱚᱸᱡᱽ ᱨᱮᱱᱟᱜ ᱦᱚᱸ ᱠᱤᱱᱛᱩ ᱢᱤᱫᱴᱟᱝ ᱱᱟᱯᱟᱭ ᱮᱵᱚᱝ ᱩᱭᱦᱟᱹᱨ ᱪᱤᱱᱛᱟᱹ ᱵᱷᱟᱵᱽᱱᱟ ᱵᱟᱝ ᱛᱟᱦᱮᱱᱟ᱾ ᱱᱚᱣᱟ ᱞᱮᱠᱟᱛᱮ ᱡᱟᱦᱟᱸ ᱥᱮᱛᱟᱜ ᱵᱮᱲᱟ ᱨᱮᱱᱟᱜ ᱢᱤᱫᱴᱟᱝ ᱪᱤᱛᱟᱹᱨ ᱱᱚᱰᱮ ᱟᱵᱚ ᱧᱮᱞ ᱠᱮᱫᱟ, ᱚᱱᱚᱬᱦᱤᱭᱟᱹ ᱯᱚᱨ ᱯᱚᱨ ᱪᱤᱛᱟᱹᱨ ᱠᱟᱫᱟᱭ ᱡᱮ ᱡᱟᱦᱟᱸ ᱠᱚ ᱪᱤᱛᱟᱹᱨ ᱥᱮᱛᱟᱜ ᱵᱮᱲᱟ ᱦᱚᱲ ᱠᱷᱚᱱ ᱟᱹᱭᱩᱵ ᱫᱷᱟᱹᱨᱤᱡ ᱯᱚᱨᱡᱚᱱᱛᱚ ᱡᱟᱦᱟᱸ ᱪᱤᱛᱟᱹᱨ ᱠᱚ ᱱᱚᱰᱮᱭ ᱟᱭᱟᱜ ᱢᱮᱫ ᱛᱮ ᱧᱮᱞ ᱠᱟᱛᱮ ᱡᱟᱦᱟᱸ ᱞᱮᱠᱟᱭ ᱟᱹᱭᱠᱟᱹᱣ ᱠᱟᱫᱟ, ᱮᱵᱚᱝ ᱡᱟᱦᱟᱸᱭ ᱡᱟᱦᱟᱸᱭ ᱠᱚᱣᱟᱜ ᱫᱚ ᱫᱟᱨᱮ ᱱᱟᱹᱲᱤ ᱨᱮᱱᱟᱜ, ᱡᱚ ᱵᱟᱦᱟ ᱨᱮᱱᱟᱜ, ᱠᱟᱹᱦᱩ ᱪᱮᱬᱮ, ᱦᱮᱸ, ᱢᱤᱦᱩ ᱢᱮᱨᱚᱢ, ᱦᱮᱸ, ᱛᱚ ᱥᱮᱛᱟ ᱦᱚᱯᱚᱱ, ᱛᱟᱨᱯᱚᱨᱮ ᱢᱟᱹᱱᱢᱤ ᱠᱚᱣᱟᱜ, ᱦᱮᱸ, ᱢᱮᱱᱫᱚ ᱵᱟᱹᱦᱩ ᱠᱩᱲᱤ ᱠᱚᱣᱟᱜ ᱚᱠᱟ ᱞᱮᱠᱟ ᱠᱟᱹᱢᱤ, ᱦᱮᱸ, ᱛᱟᱨᱯᱚᱨᱮ ᱜᱮᱞᱮ ᱛᱮᱨᱚᱢ ᱩᱨᱩ ᱵᱷᱟᱣᱟᱨ ᱚᱠᱟ ᱞᱮᱠᱟ ᱠᱚ, ᱪᱮᱫ ᱠᱚᱠᱚ ᱪᱤᱠᱟᱹᱭᱮᱫ ᱠᱟᱱᱟ, ᱩᱱᱠᱩᱣᱟᱜ ᱠᱟᱹᱢᱤ ᱨᱮᱱᱟᱜ ᱡᱟᱦᱟᱸ ᱵᱚᱨᱱᱚᱱᱟ, ᱚᱱᱟ ᱥᱟᱶᱛᱮ ᱥᱮᱛᱟᱜ ᱵᱮᱲᱟ ᱢᱟᱹᱱᱢᱤ ᱠᱚ ᱚᱠᱟ ᱞᱮᱠᱟ ᱠᱟᱛᱮᱫ ᱟᱠᱚᱣᱟᱜ ᱠᱟᱹᱢᱤ ᱨᱮ ᱮᱛᱚᱦᱚᱵ ᱥᱮ ᱠᱟᱹᱢᱤ ᱨᱮᱠᱚ ᱫᱷᱩᱨᱟᱹᱜᱼᱟ ᱥᱮ ᱚᱠᱟ ᱞᱮᱠᱟᱛᱮ ᱧᱩᱛᱩᱢ ᱧᱩᱢ ᱠᱟᱛᱮᱫ ᱟᱠᱚᱣᱟᱜ ᱠᱟᱹᱢᱤ ᱠᱚ ᱥᱩᱥᱟᱹᱨ ᱛᱟᱠᱚᱣᱟ, ᱦᱮᱸ, ᱟᱨ ᱟᱠᱚᱣᱟᱜ ᱡᱟᱦᱟᱸ ᱢᱩᱪᱟᱹᱫ ᱨᱮ ᱡᱟᱦᱟᱸ ᱫᱚ ᱧᱤᱫᱟᱹ ᱵᱮᱲᱟ ᱥᱮᱛᱟᱜ ᱠᱷᱚᱱ ᱟᱹᱭᱩᱵ ᱫᱷᱟᱹᱨᱤᱡ ᱨᱮᱱᱟᱜ ᱡᱟᱦᱟᱸ ᱢᱤᱫᱴᱟᱝ ᱚᱠᱛᱚ ᱨᱮᱱᱟᱜ ᱠᱟᱛᱷᱟ, ᱢᱤᱫᱴᱟᱝ ᱡᱤᱵᱽ ᱡᱤᱭᱟᱹᱞᱤᱭᱟᱜ ᱠᱟᱛᱷᱟ, ᱢᱤᱫᱴᱟᱝ ᱫᱟᱨᱮ ᱱᱟᱹᱲᱤ ᱨᱮᱭᱟᱜ ᱠᱟᱛᱷᱟ, ᱚᱸᱰᱮ ᱠᱤᱱᱛᱩ ᱚᱱᱚᱬᱦᱤᱭᱟᱹ ᱟᱨ ᱱᱚᱣᱟ ᱚᱱᱚᱬᱦᱮ ᱛᱟᱞᱟᱛᱮ ᱟᱠᱚᱣᱟᱜ ᱢᱤᱫᱴᱟᱝ ᱠᱟᱹᱢᱤ ᱠᱟᱨᱫᱷᱟᱱ ᱨᱮᱱᱟᱜ ᱠᱟᱛᱷᱟ ᱠᱚ ᱴᱷᱤᱠᱟᱹ ᱠᱟᱫᱟᱭ᱾ ᱟᱭᱟᱜ ᱚᱱᱚᱬᱦᱮ ᱛᱟᱞᱟᱛᱮ ᱢᱚᱡᱽ ᱢᱟᱪᱷᱟᱛᱮ ᱢᱮᱱᱫᱚ ᱪᱷᱚᱱᱫᱚ ᱟᱠᱟᱨ ᱛᱮ ᱚᱱᱟ ᱚᱱᱚᱬᱦᱮ ᱜᱟᱵᱟᱱ ᱟᱠᱟᱫᱟ ᱟᱨ ᱩᱱᱠᱩᱣᱟᱜ ᱟᱠᱚᱭ ᱞᱟᱹᱭ ᱥᱚᱫᱚᱨ᱾ ᱢᱟ ᱮᱱᱠᱷᱟᱱ ᱱᱚᱣᱟ ᱚᱱᱚᱬᱦᱮ ᱫᱚ ᱟᱨ ᱠᱟᱛᱷᱟ ᱵᱚᱱ ᱜᱟᱞᱚᱪ ᱠᱮᱫᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱵᱷᱤᱰᱤᱭᱳ ᱧᱮᱞ ᱛᱟᱵᱚᱱ ᱯᱮ, ᱚᱠᱟ ᱞᱮᱠᱟ ᱯᱮ ᱵᱩᱡᱷᱟᱹᱣᱮᱫ ᱠᱟᱱᱟ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱯᱮ ᱱᱟᱣᱟ ᱜᱮᱭᱟ ᱩᱱᱠᱩ ᱫᱚ ᱱᱚᱣᱟ ᱪᱮᱱᱮᱞ ᱡᱚᱨᱩᱨ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾